ᱠᱟᱹᱦᱱᱤ ᱨᱮᱱᱟᱜ ᱧᱩᱛᱩᱢ ᱟᱸᱥ ᱨᱮ ᱟᱥᱟᱭ᱾ ᱚᱞ ᱟᱠᱟᱫᱟᱭ ᱚᱱᱚᱱᱛᱚ ᱠᱩᱢᱟᱨ ᱥᱚᱨᱮᱱ᱾ ᱯᱚᱪᱷᱤᱢ ᱵᱟᱝᱞᱟ ᱥᱚᱨᱠᱟᱨᱟᱜ ᱢᱤᱫ ᱚᱯᱷᱤᱥ ᱨᱮ ᱥᱟᱨᱤᱱ ᱚᱯᱷᱤᱥᱟᱨ ᱞᱮᱠᱟᱛᱮ ᱪᱟᱹᱠᱨᱤᱭ ᱧᱟᱢ ᱟᱠᱟᱫᱟ᱾ ᱱᱚᱣᱟ ᱥᱩᱨ ᱥᱩᱯᱩᱨ ᱟᱛᱳ ᱨᱮᱱ ᱟᱭᱢᱟ ᱠᱚᱲᱟ ᱠᱩᱲᱤ ᱠᱚᱜᱮ ᱪᱟᱹᱠᱨᱤ ᱠᱚ ᱧᱟᱢ ᱟᱠᱟᱫ ᱨᱮᱦᱚᱸ, ᱚᱯᱷᱤᱥᱟᱨ ᱞᱮᱠᱟ ᱛᱮᱫᱚ ᱵᱟᱝ ᱠᱚ ᱧᱟᱢ ᱟᱠᱟᱫᱟ᱾ ᱚᱱᱟᱛᱮ ᱥᱟᱨᱤᱱ ᱟᱡ ᱟᱭᱳ, ᱵᱟᱵᱟ, ᱥᱟᱜᱮᱱ ᱟᱨ ᱥᱚᱞᱢᱟ ᱛᱟᱹᱠᱤᱱᱟᱜ ᱟᱹᱰᱤ ᱨᱟᱹᱥᱠᱟᱹ᱾ ᱮᱠᱮᱱ ᱨᱟᱹᱥᱠᱟᱹ ᱥᱩᱢᱩᱝ ᱫᱚ ᱪᱮᱫᱟᱜ, ᱱᱟᱥᱮ ᱜᱚᱨᱚᱵᱽ ᱦᱚᱸᱠᱤᱱ ᱟᱹᱭᱠᱟᱹᱣᱮᱫ ᱵᱟᱝᱠᱷᱟᱱ ᱪᱮᱛᱟ᱾ ᱥᱟᱜᱮᱱ ᱦᱚᱸᱭ ᱪᱟᱹᱠᱨᱤ ᱛᱟᱦᱮᱸᱫ᱾ ᱦᱩᱰᱤᱧ ᱦᱩᱫᱟᱹ ᱨᱮᱜᱮ ᱪᱟᱹᱠᱨᱤ ᱨᱮᱭ ᱵᱚᱞᱚ ᱞᱮᱱᱟ᱾ ᱛᱚᱵᱮ ᱢᱤᱫᱴᱟᱝ ᱢᱤᱫᱴᱟᱝ ᱫᱷᱟᱯ ᱨᱟᱠᱟᱵ ᱥᱮᱱ ᱠᱟᱛᱮ ᱚᱯᱷᱤᱥᱟᱨᱮ ᱦᱩᱭ ᱞᱮᱱᱟ᱾ ᱟᱨ ᱚᱱᱟ ᱦᱩᱫᱟᱹ ᱠᱷᱚᱱ ᱜᱮ ᱵᱟᱨ ᱯᱮ ᱥᱮᱨᱢᱟ ᱢᱟᱲᱟᱝ ᱪᱟᱹᱠᱨᱤ ᱠᱷᱚᱱᱮ ᱡᱤᱨᱟᱹᱣ ᱟᱠᱟᱱᱟ᱾ ᱥᱟᱨᱤᱱ ᱪᱟᱹᱠᱨᱤ ᱧᱟᱢ ᱠᱟᱛᱮ 4-5 ᱥᱮᱨᱢᱟᱭ ᱦᱩᱭ ᱜᱚᱫ ᱟᱠᱟᱱᱟ᱾ ᱟᱹᱡᱟᱹᱲᱤ ᱚᱠᱛᱚ ᱨᱮ ᱚᱲᱟᱜ ᱥᱚᱝᱥᱟᱨ ᱨᱮᱱᱟᱜ ᱦᱤᱱᱟᱹ ᱱᱤᱭᱟᱹ ᱠᱤᱱ ᱨᱚᱯᱚᱲ ᱠᱟᱱ ᱡᱚᱦᱚᱜ ᱥᱚᱞᱢᱟᱭ ᱞᱟᱹᱭ ᱠᱮᱫᱼᱟ, "ᱮ ᱜᱳ, ᱵᱟᱹᱵᱩ ᱟᱫᱚ ᱵᱟᱹᱦᱩ ᱵᱟᱞᱟᱝ ᱟᱹᱜᱩᱣᱟᱭᱟ? ᱵᱟᱯᱞᱟ ᱨᱮᱭᱟᱜ ᱩᱢᱮᱨ ᱦᱚᱸᱛᱚ ᱦᱩᱭᱮᱱ ᱛᱟᱭᱟ᱾" "ᱦᱮᱸ, ᱟᱹᱜᱩ ᱢᱟᱛᱚ ᱟᱹᱜᱩ ᱜᱮ ᱦᱩᱭᱩᱜ ᱜᱮᱭᱟ᱾ ᱡᱚᱛᱷᱟᱛ ᱩᱢᱮᱨ ᱨᱮᱜᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚᱣᱟᱜ ᱵᱟᱯᱞᱟ ᱫᱚ ᱦᱩᱭ ᱞᱟᱹᱠᱛᱤ ᱠᱟᱱᱟ᱾ ᱟᱫᱚ ᱵᱟᱹᱵᱩ ᱠᱩᱞᱤᱭᱮᱢ᱾" ᱠᱟᱛᱷᱟ ᱵᱟᱭ ᱢᱩᱪᱟᱹᱫ ᱫᱟᱲᱮᱭᱟᱫᱟ ᱥᱟᱜᱮᱱ᱾ ᱥᱚᱞᱢᱟᱭ ᱞᱟᱹᱭ ᱜᱚᱫ ᱠᱮᱫᱟ, "ᱵᱟᱹᱵᱩ ᱫᱚ ᱪᱮᱫ ᱟᱫᱚᱧ ᱠᱩᱞᱤᱭᱮᱭᱟ? ᱵᱟᱹᱦᱩ ᱟᱹᱜᱩᱣᱟᱭ ᱨᱮᱭᱟᱜ ᱩᱢᱮᱨ ᱦᱩᱭ ᱟᱠᱟᱱ ᱛᱟᱭᱟ᱾ ᱟᱭᱳ ᱵᱟᱵᱟ ᱞᱮᱠᱟᱛᱮ ᱟᱞᱟᱝ ᱜᱮ ᱵᱟᱹᱦᱩ ᱞᱟᱝ ᱧᱮᱞ ᱠᱚᱣᱟ᱾ ᱟᱨ ᱠᱩᱥᱤ ᱠᱩᱥᱟᱹᱞ ᱦᱩᱭ ᱞᱮᱱᱠᱷᱟᱱ ᱵᱟᱯᱞᱟ ᱠᱟᱛᱮ ᱞᱟᱝ ᱟᱹᱜᱩᱣᱟᱭᱟ᱾ ᱵᱮᱥ᱾" ᱞᱟᱸᱫᱟ ᱠᱮᱫᱟᱭ ᱥᱟᱜᱮᱱ᱾ ᱞᱟᱹᱭ ᱠᱮᱫᱟᱭ, "ᱮ ᱜᱳ, ᱟᱵᱚ ᱵᱤᱫᱟᱹᱞ ᱫᱚ ᱵᱟᱝ ᱠᱟᱱᱟ᱾ ᱟᱭᱳ ᱵᱟᱵᱟ ᱠᱩᱥᱤ ᱠᱩᱥᱟᱹᱞ ᱠᱟᱛᱮ ᱜᱮ ᱵᱟᱯᱞᱟ ᱫᱚ ᱦᱩᱭᱩᱜᱼᱟ᱾ ᱱᱟᱦᱟᱜ ᱫᱚ ᱡᱩᱜᱽ ᱵᱟᱫᱟᱞ ᱟᱠᱟᱱᱟ᱾ ᱠᱚᱲᱟ ᱜᱤᱫᱽᱨᱟᱹ ᱡᱟᱦᱟᱸ ᱨᱮᱭ ᱠᱩᱥᱤᱜᱼᱟ, ᱚᱸᱰᱮ ᱜᱮ ᱵᱟᱯᱞᱟ ᱦᱩᱭᱩᱜ ᱠᱟᱱᱟ᱾ ᱚᱱᱟᱛᱮ..." "ᱟᱦᱟ, ᱟᱞᱟᱝ ᱠᱤ ᱡᱟᱦᱟᱸ ᱞᱮᱠᱟᱱ ᱠᱩᱲᱤ ᱜᱤᱫᱽᱨᱟᱹ ᱵᱟᱪᱷᱟᱣ ᱠᱟᱛᱮ ᱞᱟᱝ ᱟᱹᱜᱩᱣᱟᱭᱟ? ᱟᱞᱟᱝ ᱦᱚᱸᱞᱟᱝ ᱧᱮᱞᱟ ᱚᱠᱟ ᱞᱮᱠᱟᱱ ᱠᱩᱲᱤ ᱜᱤᱫᱽᱨᱟᱹ ᱟᱡ ᱥᱟᱶᱛᱮᱭ ᱡᱩᱨᱤᱜᱼᱟ᱾ ᱟᱵᱚᱣᱟᱜ ᱚᱲᱟᱜ ᱥᱚᱝᱥᱟᱨ ᱨᱮ ᱩᱰᱩᱠ ᱵᱚᱞᱚᱱᱮ ᱥᱟᱡᱟᱜᱼᱟ, ᱚᱱᱟ ᱥᱟᱱᱟᱢᱟᱜ ᱛᱩᱞᱟᱹᱡᱚᱠᱷᱟ ᱧᱮᱞ ᱠᱟᱛᱮ ᱚᱱᱠᱟᱱᱤᱡ ᱠᱩᱲᱤ ᱜᱤᱫᱽᱨᱟᱹ ᱜᱮᱛᱚ ᱵᱟᱹᱱᱤᱡ ᱠᱟᱛᱮ ᱞᱟᱝ ᱟᱹᱜᱩᱭᱮᱭᱟ᱾ ᱚᱱᱟ ᱞᱟᱹᱜᱤᱫ ᱛᱮ ᱩᱱᱤᱭᱟᱜ ᱢᱚᱛ ᱫᱚ ᱪᱮᱫᱟᱜ ᱤᱧ ᱦᱟᱛᱟᱣᱟ? ᱟᱦ ᱵᱟᱹᱵᱩ ᱮᱸᱜᱟᱛ, ᱪᱮᱫᱟᱜ ᱵᱟᱢ ᱵᱩᱡᱷᱟᱹᱣ ᱮᱫᱟ? ᱟᱢᱟᱜ ᱢᱮᱫ ᱛᱮ ᱢᱤᱫᱴᱟᱝ ᱠᱩᱲᱤ ᱜᱤᱫᱽᱨᱟᱹ ᱡᱟᱦᱟᱸ ᱞᱮᱠᱟᱢ ᱧᱮᱞᱮᱭᱟ, ᱠᱚᱲᱟ ᱜᱤᱫᱽᱨᱟᱹ ᱟᱭᱟᱜ ᱢᱮᱫ ᱛᱮ ᱚᱱᱠᱟ ᱵᱟᱝ ᱦᱚᱸᱭ ᱧᱮᱞ ᱫᱟᱲᱮᱭᱟᱭᱟᱭ᱾ ᱟᱢᱟᱜ ᱠᱩᱥᱤ ᱥᱟᱞᱟᱜ ᱠᱚᱲᱟ ᱜᱤᱫᱽᱨᱟᱹᱣᱟᱜ ᱠᱩᱥᱤ ᱵᱟᱝ ᱦᱚᱸ ᱢᱤᱫ ᱫᱟᱲᱮᱭᱟᱜᱼᱟ᱾ ᱟᱨ ᱢᱤᱫᱴᱟᱝ ᱠᱟᱛᱷᱟ, ᱟᱡ ᱦᱚᱸ ᱯᱟᱞᱮᱱ ᱡᱟᱦᱟᱸ ᱠᱚᱨᱮ ᱠᱩᱲᱤ ᱜᱤᱫᱽᱨᱟᱹᱭ ᱪᱤᱭᱟᱹ ᱫᱚᱦᱚ ᱟᱠᱟᱫ ᱠᱚ, ᱚᱱᱟ ᱦᱚᱸᱛᱚ ᱵᱟᱰᱟᱭ ᱡᱚᱝ ᱦᱩᱭᱩᱜᱼᱟ, ᱵᱟᱝ ᱥᱮ? ᱚᱱᱟᱛᱤᱧ ᱞᱟᱹᱭ ᱮᱫᱟ, ᱟᱯᱲᱮᱭᱟᱜ ᱠᱩᱥᱤᱛᱮ ᱠᱚᱲᱟ ᱜᱤᱫᱽᱨᱟᱹ ᱵᱟᱹᱦᱩ ᱵᱟᱝ ᱟᱹᱜᱩ ᱠᱟᱛᱮ ᱚᱠᱟ ᱞᱮᱠᱟᱱ ᱠᱩᱲᱤ ᱜᱤᱫᱽᱨᱟᱹ ᱟᱡ ᱮ ᱠᱷᱚᱡᱽ ᱠᱟᱱᱟ, ᱚᱱᱟ ᱵᱟᱰᱟᱭ ᱠᱟᱛᱮ ᱜᱮ ᱵᱟᱹᱦᱩ ᱫᱚ ᱯᱟᱸᱡᱟ ᱠᱚ ᱦᱩᱭᱩᱜᱼᱟ᱾ ᱟᱨ ᱚᱱᱟ ᱜᱮ ᱵᱳᱜᱮᱜᱼᱟ, ᱥᱟᱜᱮᱱᱮ ᱞᱟᱹᱭ ᱠᱮᱫᱟ᱾ ᱟᱪᱪᱷᱟ, ᱴᱷᱤᱠ ᱜᱮᱭᱟ ᱛᱚᱵᱮ, ᱟᱢ ᱡᱚᱠᱷᱚᱱᱮᱢ ᱞᱟᱹᱭ ᱮᱫᱟ, ᱵᱟᱹᱵᱩ ᱠᱩᱞᱤ ᱠᱟᱛᱮ ᱜᱤᱧ ᱵᱟᱲᱟᱭᱟ ᱟᱡ ᱚᱠᱟ ᱞᱮᱠᱟᱱ ᱠᱩᱲᱤ ᱜᱤᱫᱽᱨᱟᱹᱭ ᱠᱷᱚᱡᱽ ᱠᱟᱱᱟ᱾ ᱥᱟᱱᱟᱢᱟᱜ ᱵᱩᱡᱽ ᱵᱟᱲᱟᱭ ᱠᱟᱛᱮ ᱜᱮ ᱵᱟᱹᱦᱩ ᱫᱚ ᱯᱟᱸᱡᱟ ᱠᱚ ᱦᱩᱭᱩᱜᱼᱟ᱾ ᱟᱨ ᱵᱟᱹᱵᱩ ᱡᱟᱦᱟᱸ ᱨᱮᱭ ᱠᱩᱥᱤᱜᱼᱟ, ᱩᱱᱤ ᱜᱮ ᱨᱟᱡᱚᱱ ᱵᱟᱡᱚᱱ ᱟᱛᱮ ᱟᱹᱜᱩᱣᱟᱭ ᱦᱩᱭᱩᱜᱼᱟ, ᱥᱚᱞᱢᱟᱭ ᱞᱟᱹᱭ ᱠᱮᱫᱟ᱾ ᱪᱷᱩᱴᱤ ᱢᱟᱦᱟ ᱦᱤᱞᱳᱜ ᱥᱤᱸᱜᱟᱹᱲ ᱚᱠᱛᱚ ᱥᱚᱞᱢᱟᱭ ᱯᱷᱳᱱ ᱠᱮᱫᱼᱟ ᱥᱟᱨᱤᱱ ᱴᱷᱮᱱ᱾ ᱵᱳᱜᱮ ᱵᱟᱹᱲᱤᱡ ᱠᱩᱯᱞᱤ ᱛᱟᱭᱚᱢ ᱥᱚᱞᱢᱟᱭ ᱞᱟᱹᱭ ᱠᱮᱫᱼᱟ, ᱵᱟᱹᱵᱩ, ᱢᱮᱱᱮᱫ ᱛᱟᱦᱮᱸ ᱠᱟᱹᱱᱟᱹᱧ, ᱟᱫᱚ ᱵᱟᱹᱦᱩ ᱵᱟᱵᱚᱱ ᱟᱹᱜᱩ ᱠᱚᱣᱟ? ᱟᱢᱟᱜ ᱩᱢᱮᱨ ᱦᱚᱸᱛᱚ ᱵᱟᱹᱲᱛᱤ ᱤᱫᱤᱜ ᱠᱟᱱᱟ᱾ ᱡᱚᱛᱷᱟᱛ ᱩᱢᱮᱨ ᱨᱮ ᱵᱟᱹᱦᱩ ᱟᱹᱜᱩ ᱜᱮᱛᱚ ᱵᱳᱜᱮᱭᱟ᱾ ᱰᱚᱸᱰᱮᱠ ᱛᱷᱤᱨ ᱧᱚᱜ ᱠᱟᱛᱮ ᱴᱟᱹᱦᱨᱤ ᱟᱲᱟᱝ ᱛᱮ ᱥᱟᱨᱤᱱᱮ ᱞᱟᱹᱭ ᱠᱮᱫᱟ, ᱦᱮᱸ, ᱟᱹᱜᱩ ᱦᱩᱭᱩᱜᱼᱟ᱾ ᱟᱹᱜᱩ ᱦᱩᱭᱩᱜᱼᱟ ᱫᱚ ᱵᱟᱝ, ᱟᱹᱜᱩ ᱜᱮ ᱦᱩᱭᱩᱜᱼᱟ᱾ ᱡᱚᱛᱷᱟᱛ ᱩᱢᱮᱨ ᱨᱮ ᱵᱟᱹᱦᱩ ᱟᱹᱜᱩ ᱠᱟᱛᱮ ᱥᱚᱝᱥᱟᱨ ᱡᱤᱭᱚᱱ ᱮᱦᱚᱵ ᱜᱮ ᱞᱟᱹᱠᱛᱤ ᱠᱟᱱ᱾ ᱟᱪᱪᱷᱟ, ᱦᱮᱸ ᱵᱟᱹᱵᱩ, ᱡᱟᱦᱟᱸ ᱠᱚᱨᱮ ᱠᱩᱲᱤ ᱜᱤᱫᱽᱨᱟᱹ ᱟᱢᱮᱢ ᱪᱤᱭᱟᱹ ᱫᱚᱦᱚ ᱟᱠᱟᱫ ᱠᱚᱣᱟ ᱠᱤ? ᱮᱸᱰᱮᱠᱷᱟᱱ᱾ ᱥᱟᱨᱤᱱ ᱟᱹᱴᱩᱯᱟᱹᱴᱩᱭ ᱞᱟᱹᱭ ᱜᱚᱫ ᱠᱮᱫᱟ, ᱵᱟᱝ, ᱵᱟᱝ, ᱵᱟᱹᱧ ᱪᱤᱭᱟᱹ ᱫᱚᱦᱚ ᱟᱠᱟᱫ ᱠᱚᱣᱟ ᱭᱳ᱾ ᱳ, ᱟᱪᱪᱷᱟ, ᱛᱟᱦᱞᱮ ᱪᱮᱫ ᱞᱮᱠᱟᱱ ᱠᱩᱲᱤ ᱜᱤᱫᱽᱨᱟᱹ ᱫᱚ ᱧᱮᱞᱟᱢᱟ ᱵᱟᱹᱵᱩ? ᱞᱟᱹᱭᱟᱹᱧ ᱢᱮ, ᱮᱸᱰᱮᱠᱷᱟᱱ ᱚᱱᱠᱟᱱ ᱠᱩᱲᱤ ᱜᱤᱫᱽᱨᱟᱹ ᱜᱮ ᱧᱮᱞ ᱠᱚ ᱦᱩᱭᱩᱜᱼᱟ᱾ ᱢᱤᱫ ᱜᱷᱟᱹᱲᱤᱡ ᱛᱷᱤᱨ ᱛᱷᱟᱨ ᱛᱟᱦᱮᱸ ᱠᱟᱛᱮ ᱥᱟᱨᱤᱱᱮ ᱞᱟᱹᱭ ᱠᱮᱫᱟ, ᱭᱳ, ᱤᱧ ᱢᱟ ᱚᱯᱷᱤᱥᱟᱨ ᱠᱟᱹᱱᱟᱹᱧ, ᱚᱱᱟᱛᱮ ᱤᱧ ᱥᱟᱶ ᱯᱟᱱᱛᱮ ᱛᱮ ᱛᱟᱲᱟᱢᱮ ᱥᱟᱡᱟᱜ ᱢᱟ, ᱱᱚᱝᱠᱟᱱ ᱥᱮᱪᱮᱫ ᱥᱤᱠᱷᱱᱟᱹᱛ ᱟᱨ ᱧᱮᱞ ᱡᱚᱝ ᱛᱮ ᱪᱚᱨᱚᱠᱚᱜ ᱢᱟ᱾ ᱤᱱᱟᱹ ᱪᱷᱟᱲᱟ ᱟᱯᱟᱛ ᱛᱮᱫ ᱥᱟᱶᱛᱮ ᱥᱩᱨ ᱥᱟᱹᱜᱟᱹᱭᱟᱱ ᱯᱮᱲᱟ ᱠᱚ, ᱢᱮᱱᱮᱠ ᱢᱟᱢᱟ ᱛᱟᱠᱚ, ᱠᱟᱠᱟ ᱛᱟᱠᱚ, ᱠᱩᱢᱟᱹᱝ ᱛᱮᱫ ᱛᱟᱠᱚ ᱦᱚᱸᱠᱚ ᱪᱟᱹᱠᱨᱤ ᱢᱟ᱾ ᱥᱟᱹᱨᱤᱱᱟᱜ ᱠᱟᱛᱷᱟ ᱟᱸᱡᱚᱢ ᱠᱟᱛᱮ ᱦᱟᱦᱟᱲᱟᱜ ᱮᱱᱟᱭ ᱥᱚᱞᱢᱟ᱾ ᱞᱟᱹᱭ ᱠᱮᱫᱟᱭ, "ᱮᱦ, ᱟᱯᱟᱛ ᱛᱮᱫ ᱥᱩᱢᱩᱝ ᱫᱚ ᱵᱟᱝ, ᱥᱩᱨ ᱥᱟᱹᱜᱟᱹᱭ ᱯᱮᱲᱟ ᱦᱚᱸ ᱪᱟᱹᱠᱨᱤᱭᱟᱱ ᱦᱚᱲ ᱠᱚ ᱦᱩᱭᱩᱜ ᱢᱟ?" "ᱦᱳᱭ ᱭᱩ, ᱮᱸᱰᱮᱠᱷᱟᱱ ᱵᱟᱦᱟ ᱥᱚᱨᱦᱟᱭ ᱜᱮ ᱦᱩᱭᱩᱜ, ᱪᱟᱦᱮ ᱮᱴᱟᱜ ᱫᱤᱱ ᱠᱚᱨᱮ ᱜᱮ ᱦᱩᱭᱩᱜ, ᱞᱟᱸᱫᱟ ᱟᱛᱮ ᱪᱮᱨᱮᱡ ᱫᱟᱨᱟᱢ ᱟᱨ ᱟᱦᱞᱟᱫ ᱫᱩᱞᱟᱹᱲ ᱦᱚᱸ ᱧᱟᱢᱚᱜᱼᱟ, ᱚᱱᱟ ᱠᱷᱟᱹᱛᱤᱨ ᱛᱮᱜᱮ᱾" "ᱱᱟᱯᱟᱭ ᱠᱟᱛᱷᱟ, ᱢᱮᱱᱠᱷᱟᱱ ᱚᱱᱠᱟᱱ ᱚᱲᱟᱜ ᱨᱮᱱ ᱠᱩᱲᱤ ᱜᱤᱫᱽᱨᱟᱹ ᱫᱚᱠᱚ ᱧᱟᱢᱚᱜᱼᱟ ᱠᱤ ᱵᱟᱹᱵᱩ?" ᱥᱚᱞᱢᱟ ᱢᱚᱱᱮᱨᱮ ᱦᱤᱸᱫᱤᱡ ᱦᱮᱡ ᱮᱱᱟ᱾ "ᱧᱟᱢᱚᱜ ᱟᱠᱚ ᱭᱩ, ᱮᱠᱟᱞ ᱠᱚ ᱧᱟᱢᱚᱜᱼᱟ᱾ ᱡᱩᱜᱽ ᱵᱟᱫᱟᱞ ᱟᱠᱟᱱᱟ, ᱥᱮᱪᱮᱫ ᱥᱤᱠᱷᱱᱟᱹᱛ ᱦᱚᱲ ᱠᱚ ᱵᱟᱹᱲᱛᱤ ᱟᱠᱟᱱᱟ, ᱪᱟᱹᱠᱨᱤᱭᱟᱱ ᱦᱚᱲᱟᱜ ᱞᱮᱠᱷᱟ ᱦᱚᱸ ᱥᱟᱸᱜᱮ ᱟᱠᱟᱱᱟ᱾ ᱚᱱᱟᱛᱮ ᱛᱚᱞᱟᱥ ᱞᱮᱠᱚ ᱠᱷᱟᱱ ᱴᱷᱤᱠ ᱠᱚ ᱧᱟᱢᱚᱜ ᱜᱮᱭᱟ᱾" "ᱟᱪᱪᱷᱟ, ᱴᱷᱤᱠ ᱜᱮᱭᱟ ᱵᱟᱹᱵᱩ, ᱚᱱᱠᱟᱱ ᱚᱲᱟᱜ ᱨᱮᱱ ᱠᱩᱲᱤ ᱜᱤᱫᱽᱨᱟᱹᱣᱟᱜ ᱛᱚᱞᱟᱥ ᱧᱟᱢ ᱞᱮᱱᱠᱷᱟᱱ ᱜᱮ ᱟᱢᱤᱧ ᱠᱷᱚᱵᱚᱨᱟᱢᱟ᱾" ᱱᱚᱝᱠᱟ ᱢᱮᱱ ᱠᱟᱛᱮ ᱯᱷᱳᱱ ᱮ ᱫᱚᱦᱚ ᱠᱟᱫᱟ ᱥᱚᱞᱢᱟ᱾ ᱥᱚᱞᱢᱟ ᱢᱚᱪᱟ ᱠᱷᱚᱱ ᱥᱟᱹᱨᱤᱱᱟᱜ ᱢᱚᱱᱮ ᱨᱮᱱᱟᱜ ᱠᱟᱛᱷᱟ ᱵᱟᱲᱟᱭ ᱠᱟᱛᱮ ᱥᱟᱜᱮᱱ ᱟᱹᱰᱤ ᱦᱟᱦᱟᱲᱟᱜ ᱮᱱᱟ᱾ ᱛᱮᱦᱮᱧ ᱚᱯᱷᱤᱥᱟᱨ ᱞᱮᱠᱟᱛᱮ ᱪᱟᱹᱠᱨᱤᱭ ᱧᱟᱢ ᱟᱠᱟᱫ ᱛᱮ ᱱᱚᱝᱠᱟᱱ ᱩᱭᱦᱟᱹᱨ, ᱱᱚᱝᱠᱟᱱ ᱥᱟᱫ ᱟᱦᱞᱟᱫ, ᱦᱟᱦᱟᱲᱟᱜ᱾ ᱥᱟᱜᱮᱱᱮ ᱞᱟᱹᱭ ᱠᱮᱫᱟ, "ᱟᱵᱚ ᱥᱟᱶᱛᱟ ᱨᱮ ᱥᱮᱪᱮᱫ ᱥᱤᱠᱷᱱᱟᱹᱛ ᱦᱚᱲ ᱞᱟᱦᱟ ᱠᱷᱚᱱ ᱠᱚ ᱵᱟᱹᱲᱛᱤ ᱟᱠᱟᱱᱟ᱾ ᱪᱟᱹᱠᱨᱤᱭᱟᱱ ᱦᱚᱲᱟᱜ ᱞᱮᱠᱷᱟ ᱦᱚᱸ ᱥᱟᱸᱜᱮ ᱟᱠᱟᱱᱟ᱾ ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱥᱩᱨ ᱥᱟᱹᱜᱟᱹᱭ ᱡᱚᱛᱚ ᱯᱮᱲᱟ ᱯᱟᱹᱦᱲᱟᱹ ᱜᱮᱠᱚ ᱪᱟᱹᱠᱨᱤ ᱢᱟ, ᱱᱚᱝᱠᱟᱱ ᱚᱲᱟᱜ ᱨᱮᱱ ᱠᱩᱲᱤ ᱜᱤᱫᱽᱨᱟᱹ ᱫᱚ ᱧᱟᱢᱚᱜᱼᱟ ᱠᱤ?" "ᱤᱧ ᱦᱚᱸ ᱚᱱᱟ ᱠᱟᱛᱷᱟ ᱜᱤᱧ ᱢᱮᱱ ᱫᱟᱭᱟ᱾" ᱚᱱᱟᱨᱮ ᱵᱟᱹᱵᱩ ᱞᱟᱹᱭ ᱠᱮᱫᱟᱭ, "ᱛᱚᱞᱟᱥ ᱞᱮᱠᱚ ᱠᱷᱟᱱ ᱴᱷᱤᱠ ᱠᱚ ᱧᱟᱢᱚᱜ ᱜᱮᱭᱟ᱾" ᱥᱚᱞᱢᱟᱭ ᱞᱟᱹᱭ ᱠᱮᱫᱟ, "ᱤᱧ ᱫᱚ ᱵᱟᱹᱧ ᱯᱟᱹᱛᱭᱟᱹᱜ ᱠᱟᱱᱟ ᱧᱟᱢᱚᱜ ᱟᱠᱚ ᱢᱮᱱᱛᱮ᱾ ᱮᱱᱦᱚᱸ ᱢᱤᱫ ᱵᱟᱨ ᱦᱚᱲᱤᱧ ᱞᱟᱹᱭ ᱟᱠᱚᱣᱟ, ᱱᱚᱝᱠᱟᱱ ᱚᱲᱟᱜ ᱨᱮᱱ ᱠᱩᱲᱤ ᱜᱤᱫᱽᱨᱟᱹ ᱛᱚᱞᱟᱥ ᱡᱟᱦᱟᱸ ᱠᱚᱨᱮ ᱠᱚ ᱧᱟᱢ ᱞᱮᱠᱷᱟᱱ ᱡᱮᱢᱚᱱ ᱠᱚ ᱵᱟᱰᱟᱭ ᱚᱪᱚᱧ ᱢᱟ᱾" ᱥᱟᱜᱮᱱᱮ ᱞᱟᱹᱭ ᱠᱮᱫᱟ᱾ ᱥᱟᱜᱮᱱ ᱟᱛᱳ ᱯᱟᱲᱟ ᱯᱩᱲᱥᱤ ᱥᱟᱶᱛᱮ ᱯᱮᱲᱟ ᱯᱟᱹᱦᱲᱟᱹ ᱠᱚ ᱥᱟᱨᱤᱱ ᱞᱟᱹᱜᱤᱫ ᱵᱟᱹᱦᱩ ᱧᱟᱢ ᱮ ᱞᱟᱹᱭ ᱵᱟᱲᱟᱣᱟᱫ ᱠᱚᱣᱟ᱾ ᱟᱨ ᱚᱠᱟ ᱞᱮᱠᱟᱱ ᱚᱲᱟᱜ ᱨᱮᱱ ᱠᱩᱲᱤ ᱜᱤᱫᱽᱨᱟᱹᱭ ᱠᱷᱚᱡᱽ ᱠᱟᱱᱟ, ᱚᱱᱟ ᱦᱚᱸᱭ ᱞᱟᱹᱭ ᱛᱚᱨᱟᱣᱟᱫ ᱠᱚᱣᱟ᱾ ᱱᱚᱣᱟ ᱠᱟᱛᱷᱟ ᱟᱸᱡᱚᱢ ᱠᱟᱛᱮ ᱢᱤᱫ ᱵᱟᱨ ᱦᱚᱲ ᱠᱚ ᱞᱟᱹᱭ ᱠᱮᱜᱼᱟ, "ᱪᱟᱹᱠᱨᱤ ᱦᱚᱲ ᱨᱮᱱ ᱦᱚᱯᱚᱱ ᱮᱨᱟ ᱫᱚᱠᱚ ᱧᱟᱢᱚᱜ ᱜᱮᱭᱟ, ᱢᱮᱱᱠᱷᱟᱱ ᱚᱱᱟ ᱥᱟᱶᱛᱮ ᱩᱱᱠᱩ ᱨᱮᱱ ᱥᱩᱨ ᱥᱟᱹᱜᱟᱹᱭ ᱯᱮᱲᱟ ᱯᱟᱹᱲᱦᱟᱹ ᱠᱚ ᱪᱟᱹᱠᱨᱤ ᱢᱟ, ᱱᱚᱝᱠᱟ ᱫᱚ ᱡᱟᱹᱱᱤᱡ ᱵᱟᱝ ᱠᱚ ᱧᱟᱢᱚᱜᱼᱟ᱾" ᱢᱤᱫ ᱵᱟᱨ ᱫᱚᱠᱚ ᱞᱟᱹᱭ ᱠᱮᱫᱟ, "ᱥᱮᱪᱮᱫ ᱥᱤᱠᱷᱱᱟᱹᱛ ᱟᱨ ᱪᱟᱹᱠᱨᱤᱭᱟᱱ ᱦᱚᱲᱟᱜ ᱞᱮᱠᱷᱟ ᱞᱟᱦᱟ ᱠᱷᱚᱱ ᱱᱮᱛᱟᱨ ᱫᱚ ᱵᱟᱹᱲᱛᱤ ᱟᱠᱟᱱᱟ᱾ ᱚᱱᱟᱛᱮ ᱯᱟᱸᱡᱟ ᱞᱮᱠᱚ ᱠᱷᱟᱱ ᱡᱟᱹᱥᱛᱤ ᱵᱟᱝ ᱨᱮᱦᱚᱸ ᱢᱤᱫ ᱵᱟᱨ ᱚᱱᱠᱟᱱ ᱚᱲᱟᱜ ᱨᱮᱱ ᱠᱩᱲᱤ ᱜᱤᱫᱽᱨᱟᱹ ᱫᱚᱠᱚ ᱧᱟᱢᱚᱜ ᱜᱮᱭᱟ ᱯᱟᱞᱮᱱ᱾" ᱟᱛᱳ ᱯᱟᱲᱟ ᱯᱩᱲᱥᱤ ᱨᱮᱱ ᱵᱟᱪᱲᱟ ᱡᱩᱣᱟᱹᱱ ᱠᱚᱲᱟ ᱠᱚ ᱥᱟᱹᱨᱤᱱᱟᱜ ᱥᱚᱠ ᱟᱨ ᱥᱟᱫ ᱨᱮᱭᱟᱜ ᱠᱟᱛᱷᱟ ᱵᱟᱲᱟᱭ ᱠᱟᱛᱮ ᱢᱩᱞᱩᱡ ᱞᱟᱸᱫᱟ ᱟᱛᱮ ᱠᱚ ᱞᱟᱹᱭ ᱠᱮᱜᱼᱟ, "ᱮᱭᱟ, ᱚᱯᱷᱤᱥᱟᱨ ᱠᱚᱲᱟ ᱛᱚ, ᱚᱱᱟ ᱛᱮᱜᱮ ᱡᱟᱹᱱᱤᱡ ᱥᱮᱪᱮᱫ ᱥᱤᱠᱷᱱᱟᱹᱛ ᱟᱨ ᱧᱮᱞ ᱡᱚᱝ ᱛᱮ ᱪᱚᱨᱚᱠ ᱥᱩᱢᱩᱝ ᱫᱚ ᱵᱟᱝ, ᱪᱟᱹᱠᱨᱤᱭᱟᱱ ᱟᱯᱟᱛ ᱥᱟᱶᱛᱮ ᱟᱠᱚᱨᱮᱱ ᱯᱮᱲᱟ ᱯᱟᱹᱲᱦᱟᱹ ᱦᱚᱸᱠᱚ ᱪᱟᱹᱠᱨᱤ ᱢᱟ᱾ ᱱᱚᱝᱠᱟᱱ ᱚᱲᱟᱜ ᱨᱮᱱ ᱠᱩᱲᱤ ᱜᱤᱫᱽᱨᱟᱹᱭ ᱠᱷᱚᱡᱽ ᱠᱟᱱᱟ᱾ ᱮᱸᱜᱟᱛᱮ, ᱥᱚᱠ ᱠᱟᱱ ᱛᱟᱭᱟ ᱢᱮᱢᱮᱱ ᱦᱩᱭᱩᱜᱼᱟ᱾ ᱟᱪᱪᱷᱟ ᱦᱮᱸᱭᱟ, ᱟᱡ ᱡᱮ ᱚᱱᱠᱟ ᱯᱮᱲᱟᱭ ᱠᱷᱚᱡᱚᱜ ᱠᱟᱱᱟ, ᱩᱱᱠᱩ ᱯᱮᱲᱟ ᱚᱱᱠᱟ ᱞᱮᱠᱟ ᱠᱟᱛᱮ ᱟᱛᱟᱝ ᱫᱟᱨᱟᱢ ᱫᱟᱲᱮᱭᱟᱠᱚᱣᱟᱭ ᱛᱚ?" ᱥᱟᱹᱨᱤᱱᱟᱜ ᱢᱚᱱᱮ ᱨᱮᱱᱟᱜ ᱠᱟᱛᱷᱟ ᱵᱟᱰᱟᱭ ᱧᱟᱢ ᱠᱟᱛᱮ ᱦᱟᱨᱟ ᱯᱟᱠᱟᱴᱚᱜ ᱩᱢᱮᱨ ᱨᱮᱱ ᱠᱩᱲᱤ ᱜᱤᱫᱽᱨᱟᱹ ᱠᱚ ᱞᱟᱹᱭ ᱠᱮᱜᱼᱟ, "ᱮᱱᱟ ᱵᱟᱪᱷᱟ, ᱟᱵᱚ ᱞᱮᱠᱟᱱ ᱨᱮᱸᱜᱮᱡ ᱱᱟᱪᱟᱨ ᱪᱟᱹᱥᱤᱵᱟᱹᱥᱤ ᱚᱲᱟᱜ ᱨᱮᱱ ᱠᱩᱲᱤ ᱜᱤᱫᱽᱨᱟᱹ ᱠᱚᱣᱟᱜ ᱢᱚᱞᱚᱝ ᱫᱚ ᱠᱚᱪᱮ ᱜᱮᱭᱟ᱾ ᱞᱟᱯᱷᱟᱝ ᱥᱮᱪᱮᱫ ᱠᱟᱛᱮ ᱨᱮᱦᱚᱸ ᱚᱯᱷᱤᱥᱟᱨ ᱡᱟᱶᱟᱭ ᱫᱚ ᱵᱟᱝ ᱠᱚ ᱡᱩᱴᱟᱹᱜᱼᱟ᱾" ᱧᱮᱞ ᱧᱮᱞᱛᱮ ᱟᱭᱢᱟ ᱫᱤᱱ ᱜᱮ ᱯᱟᱨᱚᱢ ᱜᱚᱫ ᱮᱱᱟ, ᱢᱮᱱᱠᱷᱟᱱ ᱯᱮᱲᱟ ᱚᱲᱟᱜ ᱫᱚ ᱵᱟᱝ ᱡᱩᱲᱟᱹᱣ ᱞᱮᱱᱟ᱾ ᱪᱮᱫᱟᱜ ᱥᱮ ᱥᱟᱹᱨᱤᱱ ᱡᱟᱦᱟᱸ ᱞᱮᱠᱟᱱ ᱯᱮᱲᱟᱭ ᱠᱷᱚᱡᱽ ᱠᱟᱱᱟ, ᱚᱱᱠᱟᱱ ᱠᱚᱫᱚ ᱵᱟᱝ ᱠᱚ ᱧᱟᱢᱚᱜ ᱠᱟᱱᱟ᱾ ᱚᱵᱚᱥᱥᱚ ᱢᱤᱫᱴᱟᱝ ᱠᱩᱲᱤ ᱜᱤᱫᱽᱨᱟᱹ ᱫᱚᱭ ᱧᱟᱢ ᱞᱮᱱ ᱜᱮᱭᱟ, ᱢᱮᱱᱠᱷᱟᱱ ᱢᱟᱢᱚᱛ ᱛᱮᱫ ᱛᱟᱠᱚ ᱵᱟᱝ ᱠᱚ ᱪᱟᱹᱠᱨᱤᱭᱟ, ᱚᱱᱟᱛᱮ ᱵᱟᱝ ᱦᱩᱭ ᱞᱮᱱᱟ᱾ ᱚᱱᱠᱟᱜᱮ ᱟᱨ ᱢᱤᱫ ᱴᱷᱮᱱ ᱫᱚ ᱢᱟᱢᱚᱛ ᱛᱮᱫ ᱛᱟᱠᱚ ᱠᱚ ᱪᱟᱹᱠᱨᱤ ᱨᱮᱦᱚᱸ ᱠᱩᱢᱟᱹᱝ ᱛᱮᱫ ᱛᱟᱠᱚ ᱫᱚ ᱵᱟᱝ ᱠᱚ ᱪᱟᱹᱠᱨᱤᱭᱟ, ᱚᱱᱟᱛᱮ ᱚᱸᱰᱮ ᱦᱚᱸ᱾ ᱥᱟᱜᱮᱱᱮ ᱵᱷᱟᱵᱽᱱᱟ ᱜᱚᱫ ᱮᱱᱟ, ᱚᱱᱠᱟᱱ ᱚᱲᱟᱜ ᱨᱮᱱ ᱠᱩᱲᱤ ᱜᱤᱫᱽᱨᱟᱹ ᱫᱚᱠᱚ ᱧᱟᱢᱚᱜᱼᱟ ᱥᱮ ᱵᱟᱝ? ᱥᱟᱹᱨᱤᱱ ᱮᱢᱚᱱᱮ ᱚᱡᱽ ᱟᱠᱟᱫᱟ, ᱟᱡ ᱫᱚ ᱵᱟᱭ ᱠᱩᱥᱤᱭᱟᱜ ᱠᱟᱱ ᱨᱮᱦᱚᱸ ᱪᱮᱫ ᱦᱚᱸ ᱵᱟᱭ ᱞᱟᱹᱭ ᱵᱟᱲᱟ ᱞᱮᱫᱟ᱾ ᱪᱮᱫ ᱟᱫᱚᱭ ᱞᱟᱹᱭᱟ? ᱱᱟᱦᱟᱜ ᱨᱮᱱ ᱠᱚᱲᱟ ᱜᱤᱫᱽᱨᱟᱹ ᱠᱚᱣᱟᱜ ᱥᱚᱠ ᱥᱟᱫ ᱠᱚᱜᱮ ᱡᱩᱫᱟᱹ ᱜᱮᱭᱟ᱾ ᱠᱚᱴᱟ ᱫᱤᱱ ᱛᱟᱭᱚᱢ ᱟᱠᱚᱨᱮᱱ ᱜᱮ ᱢᱟᱲᱟᱝ ᱚᱲᱟᱜ ᱠᱚᱨᱮᱱ ᱥᱟᱨᱤᱱ ᱠᱩᱢᱟᱹᱝ ᱛᱮᱫ ᱢᱤᱫᱴᱟᱝ ᱠᱩᱲᱤ ᱜᱤᱫᱽᱨᱟᱹᱣᱟᱜ ᱛᱚᱞᱟᱥ ᱮ ᱟᱹᱜᱩ ᱠᱮᱜᱼᱟ᱾ ᱠᱩᱲᱤ ᱜᱤᱫᱽᱨᱟᱹ ᱫᱚ ᱵᱟᱹᱨᱩᱰᱤ ᱥᱩᱱᱟᱹᱨᱟᱢ ᱦᱮᱢᱵᱽᱨᱚᱢ ᱨᱮᱱ ᱦᱚᱯᱚᱱ ᱮᱨᱟ ᱠᱟᱱᱟᱭ᱾ ᱥᱩᱱᱟᱹᱨᱟᱢ ᱫᱚ ᱠᱳᱞᱠᱟᱛᱟ ᱨᱮᱭ ᱪᱟᱹᱠᱨᱤᱭᱟ᱾ ᱩᱱᱤ ᱨᱮᱱ ᱦᱚᱯᱚᱱ ᱮᱨᱟ ᱥᱟᱨᱱᱟ ᱵᱤ.ᱮ. ᱯᱟᱥ ᱠᱟᱛᱮ ᱮᱢ.ᱮ. ᱨᱮᱭ ᱵᱷᱚᱨᱛᱤ ᱟᱠᱟᱱᱟ᱾ ᱧᱮᱞ ᱡᱚᱝ ᱛᱮᱦᱚᱸ ᱟᱹᱰᱤ ᱜᱮᱭ ᱪᱚᱨᱚᱠᱟ᱾ ᱠᱚᱭᱚᱜ ᱛᱚᱨᱟ ᱫᱤᱠᱩ ᱠᱩᱲᱤ ᱜᱮᱢ ᱢᱚᱱᱮ ᱜᱚᱫᱮᱭᱟ᱾ ᱮᱥᱮᱞ, ᱩᱥᱩᱞ, ᱯᱳᱦᱟᱞ, ᱞᱮᱜᱮᱡ ᱦᱚᱲᱢᱚ᱾ ᱥᱟᱨᱤᱱ ᱡᱟᱦᱟᱸ ᱞᱮᱠᱟᱱ ᱠᱩᱲᱤ ᱜᱤᱫᱽᱨᱟᱹᱭ ᱠᱷᱚᱡᱽ ᱠᱟᱱᱟ, ᱥᱟᱨᱱᱟ ᱫᱚ ᱚᱱᱠᱟᱱ ᱚᱲᱟᱜ ᱨᱮᱱ ᱜᱮ ᱠᱟᱱᱟᱭ᱾ ᱥᱩᱨ ᱥᱟᱹᱜᱟᱹᱭ ᱥᱟᱱᱟᱢ ᱯᱮᱲᱟ ᱜᱮ ᱪᱟᱹᱠᱨᱤᱭᱟᱠᱚ, ᱚᱱᱟᱛᱮ ᱯᱮᱲᱟ ᱚᱲᱟᱜ ᱡᱚᱲᱟᱣ ᱫᱚ ᱜᱟᱱᱚᱜ ᱜᱮᱭᱟ᱾ ᱢᱤᱫ ᱫᱤᱱ ᱥᱚᱞᱢᱟᱭ ᱯᱷᱳᱱ ᱠᱮᱜᱼᱟ ᱥᱟᱨᱤᱱ ᱴᱷᱮᱱ᱾ ᱞᱟᱹᱭ ᱠᱮᱫᱟᱭ, "ᱵᱟᱹᱵᱩ, ᱟᱢ ᱡᱟᱦᱟᱸ ᱞᱮᱠᱟᱱ ᱚᱲᱟᱜ ᱨᱮᱱ ᱠᱩᱲᱤ ᱜᱤᱫᱽᱨᱟᱹᱢ ᱠᱷᱚᱡᱽ ᱠᱟᱱᱟ, ᱚᱱᱠᱟᱱᱤᱡ ᱜᱮ ᱧᱟᱢ ᱟᱠᱟᱱᱟ᱾ ᱥᱮᱪᱮᱫ, ᱥᱤᱠᱷᱱᱟᱹᱛ, ᱧᱮᱞ ᱡᱚᱝ ᱛᱮᱦᱚᱸ ᱟᱹᱰᱤ ᱜᱮ ᱪᱚᱨᱚᱠᱟ᱾ ᱮᱠᱟᱞ ᱫᱤᱠᱩ ᱞᱮᱠᱟ᱾ ᱟᱢᱮᱢ ᱠᱩᱥᱤ ᱞᱮᱠᱷᱟᱱ ᱜᱮ ᱟᱹᱜᱩ ᱦᱩᱭᱩᱜᱼᱟ᱾ ᱚᱱᱟᱛᱤᱧ ᱞᱟᱹᱭ ᱮᱫᱟ, ᱪᱷᱩᱴᱤ ᱦᱟᱛᱟᱣ ᱠᱟᱛᱮ ᱚᱲᱟᱜ ᱦᱤᱡᱩᱜ ᱢᱮ᱾ ᱟᱨ ᱢᱤᱫ ᱫᱤᱱ ᱥᱮᱱ ᱠᱟᱛᱮ ᱧᱮᱞ ᱟᱹᱜᱩᱭᱮᱢ᱾" ᱟᱸᱡᱚᱢ ᱠᱟᱛᱮ ᱟᱹᱰᱤ ᱨᱟᱹᱥᱠᱟᱹᱭᱮᱱᱟ ᱥᱟᱨᱤᱱ᱾ ᱢᱚᱱᱮ ᱢᱚᱱᱮ ᱛᱮᱭ ᱞᱟᱹᱭ ᱠᱮᱜᱼᱟ, "ᱡᱟᱠ, ᱢᱚᱱᱮ ᱨᱮᱱᱟᱜ ᱟᱸᱥ ᱫᱚ ᱯᱩᱨᱚᱱᱮᱱ ᱛᱟᱭ ᱜᱮᱭᱟ ᱛᱟᱦᱞᱮ᱾" ᱞᱟᱹᱭ ᱠᱮᱫᱟᱭ, "ᱟᱪᱪᱷᱟ, ᱴᱷᱤᱠ ᱢᱮᱱᱟᱜᱼᱟ ᱭᱩ, ᱚᱲᱟᱜ ᱪᱟᱞᱟᱜ ᱢᱟᱲᱟᱝ ᱯᱷᱳᱱ ᱠᱟᱛᱮᱧ ᱵᱟᱰᱟᱭ ᱦᱚᱪᱚ ᱢᱮᱭᱟ᱾" ᱥᱟᱨᱤᱱᱮ ᱞᱟᱹᱭ ᱠᱮᱫᱟ᱾ ᱥᱟᱨᱤᱱ ᱪᱷᱩᱴᱤ ᱦᱟᱛᱟᱣ ᱠᱟᱛᱮ ᱚᱲᱟᱜ ᱮ ᱦᱮᱡ ᱮᱱᱟ᱾ ᱱᱮᱰᱟ ᱜᱚᱰᱟ ᱠᱟᱛᱮ ᱢᱤᱫ ᱫᱤᱱ ᱥᱟᱱᱟᱢ ᱠᱚ ᱥᱟᱨᱱᱟ ᱧᱮᱧᱮᱞ ᱠᱚ ᱥᱮᱱ ᱮᱱᱟ᱾ ᱥᱟᱨᱱᱟ ᱧᱮᱞ ᱠᱟᱛᱮ ᱥᱟᱨᱤᱱᱮ ᱠᱩᱥᱤᱭᱮᱱᱟ᱾ ᱟᱫᱚ ᱩᱱᱠᱩ ᱦᱚᱸ ᱧᱮᱧᱮᱞ ᱦᱤᱡᱩᱜ ᱠᱚ ᱢᱮᱱ ᱚᱴᱚᱣᱟᱫ ᱠᱚᱣᱟ᱾ ᱥᱟᱨᱱᱟ ᱟᱡ ᱟᱭᱳ ᱵᱟᱵᱟ ᱛᱟᱠᱚ ᱦᱚᱸ ᱚᱲᱟᱜ ᱫᱩᱣᱟᱹᱨ ᱧᱮᱧᱮᱞ ᱠᱚ ᱦᱮᱡ ᱮᱱᱟ᱾ ᱧᱮᱞ ᱠᱟᱛᱮ ᱩᱱᱠᱩ ᱦᱚᱸ ᱵᱩᱜᱤ ᱛᱚᱨᱟ ᱠᱚ ᱠᱩᱥᱤᱭᱮᱱᱟ᱾ ᱠᱩᱥᱤ ᱨᱮᱭᱟᱜ ᱜᱮ ᱠᱟᱛᱷᱟ, ᱥᱟᱨᱤᱱ ᱟᱡ ᱵᱟᱵᱟ ᱦᱚᱸᱭ ᱪᱟᱹᱠᱨᱤ ᱛᱟᱦᱮᱸ᱾ ᱚᱲᱟᱜ ᱫᱩᱣᱟᱹᱨ ᱠᱚᱦᱚᱸ ᱪᱷᱤᱢᱪᱷᱟᱢ, ᱯᱟᱠᱟ ᱫᱟᱞᱟᱱ ᱚᱲᱟᱜ, ᱥᱟᱶᱛᱮ ᱦᱟᱥᱟ ᱡᱟᱭᱜᱟ ᱦᱚᱸ ᱢᱮᱱᱟᱜ ᱟᱠᱟᱫ ᱛᱟᱠᱚᱣᱟ᱾ ᱚᱱᱛᱮ ᱥᱟᱨᱤᱱ ᱦᱚᱸ ᱚᱯᱷᱤᱥᱟᱨ ᱠᱟᱱᱟᱭ᱾ ᱱᱚᱝᱠᱟᱱ ᱚᱲᱟᱜ ᱫᱩᱣᱟᱹᱨ ᱟᱨ ᱚᱯᱷᱤᱥᱟᱨ ᱡᱟᱶᱟᱭ ᱨᱮ ᱚᱠᱚᱭ ᱫᱚ ᱮᱱᱛᱮ ᱠᱩᱲᱤ ᱜᱤᱫᱽᱨᱟᱹ ᱮᱢᱚᱜ ᱵᱟᱭ ᱨᱮᱵᱮᱱᱟ? ᱵᱟᱱᱟᱨ ᱛᱚᱨᱚᱯ ᱠᱩᱥᱤ ᱠᱩᱥᱟᱹᱞ ᱥᱟᱨ ᱥᱟᱹᱜᱩᱱ ᱦᱩᱭᱮᱱ ᱠᱷᱟᱱ, ᱥᱟᱹᱜᱩᱱ ᱫᱤᱱ ᱧᱮᱞ ᱠᱟᱛᱮ ᱵᱟᱯᱞᱟ ᱢᱟᱦᱟ ᱠᱚ ᱜᱚᱴᱟ ᱠᱮᱫᱟ᱾ ᱯᱷᱟᱹᱜᱩᱱ ᱨᱮᱱᱟᱜ ᱥᱟᱹᱜᱩᱱ ᱢᱟᱦᱟ ᱨᱮ ᱟᱹᱰᱤ ᱨᱚᱢᱡᱷᱚᱢ ᱨᱟᱡᱚᱱ ᱵᱟᱡᱚᱱ ᱟᱛᱮᱫ ᱥᱟᱨᱱᱟᱭ ᱵᱟᱯᱞᱟ ᱟᱹᱜᱩ ᱠᱮᱫᱮᱭᱟ ᱥᱟᱨᱤᱱ᱾ ᱥᱟᱨᱤᱱ ᱟᱨ ᱥᱟᱨᱱᱟ ᱛᱟᱹᱠᱤᱱᱟᱜ ᱵᱟᱯᱞᱟ ᱨᱮ ᱟᱛᱳ ᱴᱚᱞᱟ ᱯᱟᱲᱟ ᱯᱩᱲᱥᱤ ᱨᱮᱱ ᱠᱩᱲᱤ ᱠᱚᱲᱟ ᱠᱚ ᱪᱷᱮᱡ ᱵᱮᱡ ᱠᱚ ᱨᱟᱹᱥᱠᱟᱹ ᱠᱮᱫᱟ᱾ ᱵᱟᱯᱞᱟ ᱦᱩᱭ ᱠᱟᱛᱮ ᱥᱮᱨᱣᱟ ᱞᱮᱠᱟᱛᱮ ᱪᱟᱹᱰᱤ ᱠᱩᱴᱟᱹᱢ, ᱮᱠᱚᱲᱤᱭᱟᱹ ᱤᱫᱤ ᱟᱹᱜᱩ, ᱵᱟᱞᱟᱭᱟ ᱡᱚᱢ ᱧᱩ ᱥᱟᱱᱟᱢᱟᱜ ᱜᱮ ᱦᱩᱭ ᱥᱟᱹᱛ ᱮᱱᱟ᱾ ᱵᱟᱯᱞᱟ ᱞᱟᱹᱜᱤᱫ ᱡᱟᱹᱥᱛᱤ ᱪᱷᱩᱴᱤ ᱥᱟᱨᱤᱱ ᱵᱟᱭ ᱧᱟᱢ ᱟᱠᱟᱫᱟ᱾ ᱚᱱᱟᱛᱮ ᱛᱳᱲᱠᱷᱳ ᱢᱳᱲᱠᱷᱳ ᱥᱟᱱᱟᱢ ᱠᱟᱹᱢᱤ ᱠᱚ ᱥᱤᱜᱤᱞ ᱠᱮᱫᱟ᱾ ᱟᱨ ᱢᱤᱫ ᱵᱟᱨ ᱫᱤᱱ ᱢᱩᱫᱽ ᱨᱮᱜᱮ ᱪᱟᱹᱠᱨᱤ ᱴᱷᱟᱶ ᱨᱮ ᱨᱩᱣᱟᱹᱲ ᱥᱮᱱᱚᱜ ᱦᱩᱭᱩᱜ ᱛᱟᱭᱟ᱾ ᱥᱟᱨᱱᱟ ᱵᱟᱯᱞᱟ ᱠᱟᱛᱮᱫ ᱥᱟᱨᱤᱱ ᱟᱹᱰᱤ ᱠᱩᱥᱤ ᱨᱟᱹᱥᱠᱟᱹ ᱟᱠᱟᱱᱟ᱾ ᱟᱡ ᱡᱟᱦᱟᱸ ᱞᱮᱠᱟᱭ ᱟᱸᱥ ᱞᱮᱱᱟ, ᱡᱟᱦᱟᱸ ᱞᱮᱠᱟᱱ ᱚᱲᱟᱜ ᱨᱮᱱ ᱠᱩᱲᱤ ᱜᱤᱫᱽᱨᱟᱹ, ᱟᱠᱚᱨᱮᱱ ᱯᱮᱲᱟ ᱯᱟᱹᱦᱲᱟᱹ, ᱥᱟᱱᱟᱢᱟᱜ ᱟᱭᱟᱜ ᱢᱚᱱᱮᱨ ᱢᱚᱛᱚ ᱜᱮ ᱦᱩᱭ ᱟᱠᱟᱱᱟ᱾ ᱥᱟᱨᱱᱟ ᱡᱮᱞᱮᱠᱟ ᱞᱟᱯᱷᱟᱝ ᱥᱮᱪᱮᱫ ᱥᱤᱠᱷᱱᱟᱹᱛ ᱠᱩᱲᱤ, ᱚᱱᱠᱟ ᱜᱮ ᱢᱮᱫ ᱢᱩᱠᱷᱟᱹᱱ ᱧᱮᱞ ᱡᱚᱝ ᱛᱮᱦᱚᱸ ᱟᱹᱰᱤ ᱜᱮᱭ ᱪᱚᱨᱚᱠ ᱜᱮᱭᱟ᱾ ᱱᱚᱜᱼᱚ ᱱᱚᱝᱠᱟᱱ ᱠᱩᱲᱤ ᱵᱟᱯᱞᱟ ᱞᱟᱹᱜᱤᱫ ᱫᱚ ᱡᱚᱛᱚ ᱠᱚᱲᱟ ᱜᱮᱠᱚ ᱞᱟᱦᱟ ᱦᱤᱡᱩᱜᱼᱟ᱾ ᱟᱭᱟᱜ ᱢᱚᱞᱚᱝ ᱟᱹᱰᱤ ᱜᱮ ᱱᱟᱯᱟᱭ ᱛᱟᱭᱛᱮ 12 ᱡᱚᱲ ᱡᱩᱛᱟᱹ ᱠᱷᱤᱭᱟᱹᱣ ᱠᱟᱛᱮ ᱨᱮᱦᱚᱸ ᱯᱟᱸᱡᱟ ᱧᱟᱢ ᱠᱟᱛᱮ ᱟᱡ ᱮ ᱵᱟᱯᱞᱟ ᱫᱟᱲᱮ ᱟᱫᱮᱭᱟ᱾ ᱟᱭᱟᱜ ᱢᱚᱱᱮ ᱨᱮᱱᱟᱜ ᱟᱸᱥ ᱯᱮᱨᱮᱡ ᱯᱩᱨᱚᱱ ᱮᱱ ᱛᱟᱭᱛᱮ ᱠᱩᱥᱤ ᱨᱟᱹᱥᱠᱟᱹ ᱜᱮᱭ ᱵᱩᱡᱽ ᱠᱮᱫᱟ᱾ ᱵᱟᱯᱞᱟ ᱵᱷᱤᱲ ᱨᱮ ᱥᱟᱨᱤᱱ ᱟᱨ ᱥᱟᱨᱱᱟ ᱛᱟᱹᱠᱤᱱᱟᱜ ᱢᱚᱡᱽ ᱥᱟᱺᱦᱤᱡ ᱨᱚᱲ ᱨᱚᱯᱚᱲ ᱫᱚ ᱵᱟᱝ ᱦᱩᱭ ᱟᱠᱟᱱᱟ᱾ ᱛᱮᱦᱮᱧ ᱟᱭᱟᱜ ᱱᱤᱨᱟᱹᱞᱟ ᱚᱲᱟᱜ ᱨᱮ ᱮᱠᱞᱟ ᱧᱟᱢ ᱠᱟᱛᱮ ᱥᱟᱨᱱᱟᱭ ᱠᱩᱞᱤ ᱜᱚᱫ ᱠᱮᱫᱮᱭᱟ, "ᱮᱭ, ᱤᱧᱮᱢ ᱠᱩᱥᱤᱭᱟᱹᱧ ᱠᱟᱱᱟ ᱛᱚ?" ᱥᱟᱨᱱᱟ ᱯᱟᱞᱚᱠ ᱯᱟᱨᱠᱚᱢ ᱪᱮᱛᱟᱱ ᱨᱮ ᱫᱩᱲᱩᱵ ᱟᱠᱟᱱᱟ, ᱪᱮᱫ ᱦᱚᱸ ᱵᱟᱭ ᱨᱚᱲ ᱞᱮᱫᱼᱟ᱾ ᱵᱚᱦᱚᱜ ᱛᱤᱨᱩᱵ ᱠᱟᱛᱮᱭ ᱫᱩᱲᱩᱵ ᱛᱷᱤᱨ ᱟᱠᱟᱱᱟ᱾ ᱥᱟᱨᱤᱱᱮ ᱢᱮᱱ ᱜᱚᱫ ᱠᱮᱫᱼᱟ, "ᱱᱟᱣᱟ ᱜᱮᱭᱟᱭ ᱛᱚ, ᱞᱟᱡᱟᱜ ᱠᱟᱱᱟᱭ ᱡᱟᱹᱱᱤᱡ, ᱚᱱᱟᱛᱮ ᱵᱟᱭ ᱨᱚᱲ ᱮᱫᱟ᱾" ᱟᱹᱰᱤ ᱠᱩᱥᱤ ᱨᱟᱹᱥᱠᱟᱹ ᱥᱟᱞᱟᱜ ᱟᱡ ᱜᱮᱭ ᱞᱟᱹᱭ ᱠᱮᱫᱼᱟ, "ᱤᱧ ᱫᱚ ᱛᱚᱵᱮ ᱟᱹᱰᱤᱧ ᱠᱩᱥᱤᱭᱟᱠᱟᱫ ᱢᱮᱭᱟ, ᱥᱟᱹᱨᱤᱜᱮ᱾ ᱤᱧ ᱫᱚ ᱫᱚᱢᱮ ᱢᱚᱞᱚᱝ ᱟᱹᱱᱤᱡᱼᱟ᱾ ᱚᱱᱟᱛᱮ ᱟᱢ ᱞᱮᱠᱟᱱ ᱪᱚᱨᱚᱠ ᱠᱩᱲᱤ ᱥᱟᱶ ᱱᱚᱣᱟ ᱡᱤᱭᱚᱱᱤᱧ ᱠᱷᱮᱢᱟᱣ ᱫᱟᱲᱮᱭᱟᱜᱼᱟ᱾" ᱥᱟᱨᱱᱟ ᱱᱤᱛ ᱦᱚᱸ ᱪᱮᱫ ᱦᱚᱸ ᱵᱟᱭ ᱞᱟᱹᱭ ᱞᱮᱫᱼᱟ᱾ ᱮᱢᱚᱱ ᱪᱮᱫ ᱥᱟᱨᱤᱱᱟᱜ ᱠᱟᱛᱷᱟ ᱟᱸᱡᱚᱢ ᱠᱟᱛᱮ ᱠᱩᱥᱤ ᱨᱟᱹᱥᱠᱟᱹ ᱨᱮᱭᱟᱜ ᱡᱷᱟᱞᱟᱠ ᱢᱮᱫ ᱢᱩᱠᱷᱟᱹᱱ ᱨᱮᱦᱚᱸ ᱵᱟᱝ ᱧᱮᱞ ᱧᱟᱢ ᱞᱮᱱᱟ᱾ ᱵᱚᱦᱚᱜ ᱛᱤᱨᱩᱵ ᱠᱟᱛᱮ ᱜᱮᱭ ᱫᱩᱲᱩᱵ ᱛᱷᱤᱨ ᱟᱠᱟᱱᱟ᱾ ᱥᱟᱨᱱᱟ ᱱᱤᱛ ᱦᱚᱸ ᱪᱮᱫ ᱦᱚᱸ ᱵᱟᱭ ᱞᱟᱹᱭ ᱞᱮᱫ ᱛᱮ ᱥᱟᱨᱤᱱᱟᱜ ᱢᱚᱱᱮ ᱨᱮ ᱠᱩᱠᱞᱤ ᱦᱮᱡ ᱮᱱᱟ, ᱥᱟᱨᱱᱟ ᱫᱚ ᱥᱟᱹᱨᱤ ᱜᱮ ᱞᱟᱡᱟᱜ ᱠᱟᱱᱟᱭ, ᱚᱱᱟᱛᱮ ᱵᱟᱭ ᱨᱚᱲ ᱵᱟᱲᱟᱭᱮᱫᱟ, ᱥᱮ ᱟᱡ ᱵᱟᱭ ᱠᱩᱥᱤᱜ ᱠᱟᱱᱛᱮ? ᱥᱟᱨᱤᱱ ᱟᱫᱚ ᱵᱟᱭ ᱨᱚᱲ ᱤᱫᱤ ᱞᱮᱫᱟ᱾ ᱫᱩᱲᱩᱵ ᱠᱷᱚᱱᱮ ᱵᱮᱨᱮᱫ ᱜᱚᱫ ᱮᱱᱛᱮ ᱵᱟᱦᱨᱮ ᱥᱮᱫ ᱮ ᱚᱰᱚᱠ ᱮᱱᱟ᱾ ᱥᱟᱨᱤᱱ ᱚᱰᱚᱠ ᱦᱤᱡᱩᱜ ᱧᱮᱞ ᱠᱟᱛᱮ ᱥᱟᱱᱛᱤᱭ ᱞᱟᱹᱭ ᱠᱮᱜᱼᱟ, "ᱫᱟᱫᱟ, ᱟᱢᱟᱜ ᱢᱤᱫᱴᱟᱝ ᱪᱤᱴᱷᱤ ᱦᱮᱡ ᱟᱠᱟᱱᱟ᱾" "ᱪᱤᱴᱷᱤ?" ᱦᱟᱦᱟᱲᱟᱜ ᱮᱱᱟᱭ ᱥᱟᱨᱤᱱ᱾ "ᱦᱮᱸ, ᱱᱮᱜᱼᱮ ᱠᱟᱹᱴᱤᱡ ᱢᱟᱲᱟᱝ ᱯᱤᱭᱚᱱᱮ ᱟᱹᱜᱩ ᱦᱚᱴᱚ ᱟᱠᱟᱫᱟ᱾" ᱥᱟᱨᱤᱱᱟᱜ ᱢᱚᱱᱮᱨᱮ ᱠᱩᱠᱞᱤ ᱦᱮᱡ ᱮᱱᱟ, ᱪᱤᱴᱷᱤ ᱫᱚ ᱚᱠᱚᱭᱮ ᱠᱳᱞ ᱟᱠᱟᱫᱟ? ᱟᱡ ᱨᱮᱱ ᱜᱟᱛᱮ ᱠᱚᱲᱟ ᱠᱚ ᱢᱩᱫᱽᱨᱮ ᱡᱟᱦᱟᱸᱭ ᱠᱤ? ᱟᱭᱟᱜ ᱵᱟᱯᱞᱟ ᱨᱮ ᱟᱭᱢᱟ ᱠᱚᱜᱮᱭ ᱱᱮᱣᱛᱟ ᱞᱮᱫ ᱠᱚᱣᱟ᱾ ᱢᱤᱫ ᱵᱟᱨ ᱜᱟᱛᱮ ᱠᱚᱲᱟ ᱫᱚ ᱵᱟᱝ ᱠᱚ ᱦᱮᱡ ᱟᱠᱟᱱᱟ᱾ ᱩᱱᱠᱩ ᱢᱩᱫᱽᱨᱮ ᱡᱟᱦᱟᱸᱭ ᱜᱮ ᱡᱟᱹᱱᱤᱡ ᱵᱟᱭ ᱦᱮᱡ ᱫᱟᱲᱮᱭᱟᱜ ᱛᱮ ᱪᱤᱴᱷᱤ ᱥᱟᱠᱟᱢᱮ ᱚᱞ ᱠᱩᱞ ᱟᱠᱟᱫᱟ᱾ ᱞᱟᱹᱭ ᱠᱮᱫᱟᱭ, "ᱚᱠᱚᱨ, ᱫᱮᱱ ᱥᱮ ᱮᱢᱟᱹᱧ ᱢᱮ, ᱧᱮᱞ ᱞᱮᱜᱤᱧ ᱚᱠᱚᱭᱮ ᱠᱳᱞ ᱟᱠᱟᱫᱟ᱾" ᱥᱟᱱᱛᱤ ᱪᱤᱴᱷᱤ ᱥᱟᱠᱟᱢᱮ ᱪᱟᱞ ᱟᱫᱮᱭᱟ᱾ ᱥᱟᱨᱤᱱ ᱪᱤᱴᱷᱤ ᱟᱛᱟᱝ ᱠᱟᱛᱮᱭ ᱧᱮᱞᱟ, ᱠᱳᱞᱮᱡᱟᱜ ᱧᱩᱛᱩᱢ ᱫᱚ ᱚᱞ ᱵᱟᱹᱱᱩᱜ ᱟᱠᱟᱫᱟ᱾ ᱛᱤ ᱨᱮᱭᱟᱜ ᱚᱞ ᱧᱮᱞ ᱠᱟᱛᱮ ᱟᱡ ᱨᱮᱱ ᱥᱩᱨ ᱥᱟᱹᱜᱟᱹᱭ ᱜᱟᱛᱮ ᱠᱚᱲᱟ ᱞᱮᱠᱟ ᱫᱚ ᱵᱟᱭ ᱧᱮᱞ ᱮᱫᱟ᱾ ᱛᱚᱵᱮ ᱚᱠᱚᱭᱮ ᱠᱳᱞ ᱠᱮᱫᱟ? ᱥᱟᱨᱤᱱ ᱪᱤᱴᱷᱤ ᱥᱟᱠᱟᱢ ᱥᱟᱵ ᱠᱟᱛᱮ ᱟᱨᱦᱚᱸ ᱚᱲᱟᱜ ᱥᱮᱫ ᱜᱮᱭ ᱨᱩᱣᱟᱹᱲ ᱥᱮᱱ ᱮᱱᱟ᱾ ᱚᱲᱟᱜ ᱵᱚᱞᱚ ᱠᱟᱛᱮ ᱠᱚᱭᱚᱜ ᱠᱮᱫᱟᱭ ᱥᱟᱨᱱᱟ ᱥᱮᱫ᱾ ᱧᱮᱞᱮᱭᱟᱭ ᱱᱤᱡᱷᱩᱢ ᱜᱮᱭ ᱫᱩᱲᱩᱵ ᱛᱷᱤᱨ ᱟᱠᱟᱱᱟ᱾ ᱥᱟᱨᱤᱱ ᱥᱳᱯᱷᱟ ᱨᱮᱭ ᱫᱩᱲᱩᱵ ᱮᱱᱟ᱾ ᱪᱤᱴᱷᱤ ᱥᱟᱠᱟᱢ ᱚᱲᱮᱡ ᱠᱟᱛᱮᱭ ᱧᱮᱞᱟ, ᱚᱱᱟᱨᱮ ᱚᱞ ᱢᱮᱱᱟᱜᱼᱟ, ᱥᱟᱨᱤᱱ, 5 ᱥᱮᱨᱢᱟ ᱪᱮᱛᱟᱱ ᱥᱮᱵᱮᱞ ᱥᱟᱹᱜᱟᱹᱭ ᱥᱤᱠᱲᱤᱛᱮ ᱡᱚᱲᱟᱣ ᱠᱟᱛᱮ ᱟᱨ ᱨᱚᱲ ᱞᱟᱸᱫᱟ ᱨᱟᱹᱥᱠᱟᱹ ᱨᱚᱢᱚᱡᱽ ᱪᱮᱯᱮᱡ ᱦᱟᱯᱟᱴᱤᱧ ᱠᱟᱛᱮ ᱨᱮᱦᱚᱸ ᱥᱟᱨᱱᱟ ᱟᱛᱮ ᱥᱟᱨᱮᱡ ᱡᱤᱭᱚᱱ ᱢᱤᱫ ᱛᱮ ᱠᱷᱟᱸᱰᱟᱣ ᱨᱮᱭᱟᱜ ᱟᱸᱥ ᱵᱟᱝ ᱯᱩᱨᱚᱱ ᱞᱮᱱ ᱛᱤᱧᱟ᱾ ᱪᱮᱫᱟᱜ ᱥᱮ ᱥᱮᱪᱮᱫ ᱥᱤᱠᱷᱱᱟᱹᱛ ᱦᱩᱭ ᱠᱟᱛᱮ ᱨᱮᱦᱚᱸ ᱪᱟᱹᱥᱤᱵᱟᱹᱥᱤ ᱚᱲᱟᱜ ᱨᱮᱱ ᱵᱮᱠᱟᱨ ᱠᱚᱲᱟ ᱦᱚᱛᱮᱡ ᱛᱮ ᱟᱡ ᱟᱭᱳ ᱵᱟᱵᱟ ᱥᱟᱨᱱᱟ ᱤᱧᱟᱹᱜ ᱛᱤᱨᱮ ᱪᱟᱞ ᱵᱟᱝᱠᱤᱱ ᱨᱮᱵᱮᱱ ᱞᱮᱱᱟ᱾ ᱟᱢ ᱢᱟᱛᱚ ᱢᱟᱨᱟᱝ ᱚᱯᱷᱤᱥᱟᱨ ᱠᱟᱱᱟᱢ, ᱚᱱᱟ ᱛᱮᱜᱮ ᱤᱧ ᱴᱷᱮᱱ ᱠᱷᱚᱱᱮᱢ ᱨᱮᱡ ᱤᱫᱤ ᱫᱟᱲᱮᱭᱟᱫᱮᱭᱟ᱾ ᱟᱢ ᱴᱷᱮᱱ ᱤᱧᱤᱧ ᱯᱟᱹᱨᱩ ᱦᱚᱪᱚᱭᱮᱱᱟ᱾ ᱫᱩᱠ ᱛᱮ ᱚᱱᱛᱚᱨ ᱫᱚᱨᱭᱟ ᱥᱟᱨᱮᱲᱚᱜ ᱠᱟᱱᱟ᱾ ᱮᱱᱦᱚᱧ ᱞᱟᱹᱭᱟ, ᱟᱵᱮᱱᱟᱜ ᱫᱟᱨᱟᱠᱟᱱ ᱡᱤᱭᱚᱱ ᱰᱟᱦᱟᱨ ᱥᱩᱭ ᱥᱩᱛᱟᱹᱢ ᱞᱮᱠᱟ ᱢᱤᱫ ᱛᱮ ᱥᱩᱠ ᱥᱟᱶᱟᱨ ᱟᱨ ᱨᱟᱹᱥᱠᱟᱹ ᱨᱚᱢᱚᱡᱽ ᱛᱟᱞᱟ ᱛᱮᱜᱮ ᱯᱟᱨᱚᱢ ᱪᱟᱞᱟᱜᱼᱟ, ᱱᱚᱣᱟ ᱟᱸᱥ ᱛᱟᱦᱮᱸᱭᱮᱱᱟ᱾ ᱤᱧ ᱜᱮ ᱥᱟᱞᱠᱷᱟᱱ᱾ ᱪᱤᱴᱷᱤ ᱥᱟᱠᱟᱢ ᱯᱟᱲᱦᱟᱣ ᱯᱩᱨᱟᱹᱣ ᱠᱟᱛᱮ ᱰᱚᱸᱰᱮᱠ ᱛᱷᱤᱨ ᱧᱚᱜ ᱠᱟᱛᱮᱭ ᱩᱭᱦᱟᱹᱨ ᱟᱹᱪᱩᱨ ᱠᱮᱫᱼᱟ ᱥᱟᱨᱤᱱ᱾ ᱢᱚᱱᱮ ᱛᱟᱞᱟᱨᱮ ᱠᱩᱠᱞᱤ ᱦᱮᱡ ᱮᱱᱟ, ᱥᱟᱞᱠᱷᱟᱱ ᱠᱤ ᱥᱟᱹᱨᱤ ᱠᱟᱛᱷᱟᱭ ᱚᱞ ᱟᱠᱟᱫᱟ? ᱥᱮ ᱠᱷᱟᱹᱞᱤ ᱠᱷᱟᱹᱞᱤᱭᱟᱜ ᱚᱞ ᱠᱟᱛᱮ ᱥᱟᱹᱜᱟᱹᱭ ᱥᱟᱭᱜᱟᱫ ᱠᱟᱜ ᱨᱮᱭᱟᱜ ᱜᱮᱭ ᱨᱤᱠᱟᱹ ᱟᱠᱟᱫᱟ? ᱦᱮᱸ, ᱱᱚᱣᱟ ᱜᱮ ᱦᱩᱭ ᱫᱟᱲᱮᱭᱟᱜᱼᱟ᱾ ᱪᱮᱫᱟᱜ ᱥᱮ ᱥᱟᱨᱱᱟ ᱡᱟᱦᱟᱸ ᱞᱮᱠᱟᱱ ᱚᱲᱟᱜ ᱨᱮᱱ ᱠᱩᱲᱤ ᱜᱤᱫᱽᱨᱟᱹ ᱠᱟᱱᱟᱭ, ᱛᱤᱥ ᱨᱮᱦᱚᱸ ᱥᱟᱞᱠᱷᱟᱱ ᱞᱮᱠᱟᱱ ᱠᱚᱲᱟ ᱥᱟᱶ ᱫᱚ ᱵᱟᱭ ᱨᱚᱲ ᱞᱟᱸᱫᱟ ᱫᱟᱲᱮᱭᱟᱜᱼᱟ᱾ ᱱᱚᱣᱟ ᱜᱮ ᱟᱭᱟᱜ ᱯᱟᱹᱛᱭᱟᱹᱣ᱾ ᱮᱱᱦᱚᱸ ᱥᱟᱨᱤᱱᱟᱜ ᱢᱚᱱᱮ ᱛᱟᱞᱟᱨᱮ ᱥᱤᱨᱵᱟᱹ ᱞᱮᱠᱟ ᱦᱤᱸᱫᱤᱡ ᱫᱚ ᱛᱟᱦᱮᱱ ᱠᱟᱱ ᱜᱮᱭᱟ᱾ ᱚᱱᱟᱛᱮ ᱥᱟᱨᱱᱟᱭ ᱠᱩᱞᱤ ᱜᱚᱫ ᱠᱮᱫᱮᱭᱟ, "ᱮᱭ, ᱱᱟᱜᱼᱟᱭ ᱟᱸᱡᱚᱢ ᱢᱮ, ᱥᱟᱞᱠᱷᱟᱱ ᱧᱩᱛᱩᱢᱟᱱ ᱠᱚᱲᱟ ᱟᱢᱮ ᱩᱨᱩᱢ ᱢᱮᱭᱟ?" ᱥᱟᱞᱠᱷᱟᱱᱟᱜ ᱧᱩᱛᱩᱢ ᱟᱸᱡᱚᱢ ᱥᱟᱶᱛᱮ ᱪᱚᱢᱠᱟᱣ ᱜᱚᱫ ᱮᱱᱟᱭ ᱥᱟᱨᱱᱟ᱾ ᱠᱚᱭᱚᱜ ᱠᱮᱫᱟᱭ ᱥᱟᱨᱤᱱ ᱥᱮᱫ᱾ ᱢᱮᱫ ᱢᱮᱫ ᱠᱚᱭᱚᱜ ᱧᱟᱯᱟᱢ ᱜᱚᱫ ᱮᱱ ᱥᱟᱶᱛᱮ ᱵᱚᱦᱚᱜ ᱮ ᱛᱤᱨᱩᱵ ᱜᱚᱫ ᱠᱮᱫᱟ ᱥᱟᱨᱱᱟ, ᱢᱮᱱᱠᱷᱟᱱ ᱪᱮᱫ ᱦᱚᱸ ᱵᱟᱭ ᱞᱟᱹᱭ ᱞᱮᱫᱟ᱾ ᱥᱟᱨᱱᱟ ᱢᱚᱪᱟᱛᱮ ᱪᱮᱫ ᱦᱚᱸ ᱵᱟᱭ ᱞᱟᱹᱭ ᱞᱮᱫ ᱨᱮᱦᱚᱸ, ᱥᱟᱞᱠᱷᱟᱱᱟᱜ ᱧᱩᱛᱩᱢ ᱟᱸᱡᱚᱢ ᱥᱟᱶᱛᱮ ᱥᱟᱨᱱᱟᱭ ᱪᱚᱢᱠᱟᱣ ᱜᱚᱫ ᱮᱱᱟ ᱧᱮᱞ ᱠᱟᱛᱮ᱾ ᱥᱟᱨᱤᱱ ᱴᱷᱮᱱ ᱥᱟᱱᱟᱢᱟᱜ ᱜᱮ ᱯᱩᱥᱴᱟᱹᱣ ᱮᱱᱟ᱾ ᱱᱤᱛ ᱮᱱᱟᱭ ᱵᱩᱡᱷᱟᱹᱣ ᱧᱟᱢ ᱠᱮᱫᱼᱟ, ᱥᱟᱞᱠᱷᱟᱱ ᱥᱟᱞᱟᱜ ᱵᱟᱯᱞᱟ ᱨᱮᱭᱟᱜ ᱟᱸᱥ ᱵᱟᱝ ᱯᱩᱨᱚᱱ ᱞᱮᱱ ᱛᱟᱭ ᱠᱷᱟᱹᱛᱤᱨ ᱜᱮ ᱠᱩᱞᱤ ᱠᱟᱛᱮ ᱦᱚᱸ ᱮᱱᱟᱱ ᱪᱮᱫ ᱦᱚᱸ ᱵᱟᱭ ᱨᱚᱲ ᱞᱮᱫᱼᱟ᱾ ᱢᱤᱫ ᱛᱮ ᱡᱤᱭᱚᱱ ᱰᱟᱦᱟᱨ ᱵᱟᱭ ᱯᱟᱹᱣᱲᱤ ᱫᱟᱲᱮᱭᱟᱜ ᱫᱩᱠ ᱛᱮ ᱱᱤᱡᱷᱩᱢ ᱮ ᱫᱩᱲᱩᱵ ᱠᱚᱜ ᱠᱟᱱᱟ᱾ ᱥᱟᱨᱤᱱᱟᱜ ᱢᱚᱱᱮ ᱛᱟᱞᱟᱨᱮ ᱜᱩᱨᱞᱟᱹᱣ ᱵᱟᱲᱟᱭ ᱠᱟᱱᱟ, ᱟᱪᱪᱷᱟ, ᱥᱟᱞᱠᱷᱟᱱ ᱱᱚᱣᱟ ᱪᱤᱴᱷᱤ ᱥᱟᱠᱟᱢ ᱟᱡ ᱴᱷᱮᱱ ᱪᱮᱫᱟᱜ ᱮ ᱠᱳᱞ ᱠᱮᱫᱼᱟ? ᱥᱟᱨᱱᱟ ᱵᱟᱝ ᱵᱟᱯᱞᱟ ᱫᱟᱲᱮᱭᱟᱜ ᱨᱮᱭᱟᱜ ᱫᱩᱠ ᱛᱮ? ᱥᱟᱨᱤᱱ ᱛᱟᱹᱠᱤᱱᱟᱜ ᱵᱟᱯᱞᱟ ᱡᱤᱭᱚᱱ ᱥᱩᱠ ᱛᱮ ᱟᱞᱚ ᱥᱟᱲᱮᱨᱚᱜ ᱱᱚᱣᱟ ᱠᱷᱟᱹᱛᱤᱨ? ᱥᱮ ᱟᱡ ᱮ ᱦᱩᱦᱤ ᱠᱮᱫᱟᱭ? ᱦᱩᱭ ᱫᱟᱲᱮᱭᱟᱜᱼᱟ, ᱥᱚᱡᱷᱮ ᱥᱟᱺᱦᱤᱡ ᱵᱟᱝ ᱨᱮᱦᱚᱸ ᱟᱹᱪᱩᱨ ᱦᱚᱨᱛᱮ ᱟᱡ ᱮ ᱦᱩᱦᱤ ᱠᱮᱫᱮᱭᱟ, "ᱮᱭᱟ, ᱡᱟᱦᱟᱸᱭᱮᱢ ᱵᱟᱯᱞᱟ ᱤᱫᱤ ᱠᱮᱫᱮᱭᱟ, ᱩᱱᱤ ᱫᱚ ᱪᱚᱯᱚᱡ ᱥᱤᱴᱷᱟᱹ᱾" ᱱᱚᱣᱟᱭ ᱵᱩᱡᱽ ᱧᱟᱢ ᱠᱮᱫ ᱥᱟᱶᱛᱮ ᱥᱟᱨᱤᱱᱟᱜ ᱡᱮᱞᱮᱧ ᱥᱟᱦᱮᱫ ᱩᱰᱩᱠ ᱜᱚᱫ ᱮᱱᱟ᱾ ᱢᱚᱱᱮ ᱨᱮᱱᱟᱜ ᱟᱸᱥ, ᱥᱟᱫ ᱟᱦᱞᱟᱫ ᱯᱮᱨᱮᱡ ᱯᱩᱨᱚᱱ ᱞᱟᱹᱜᱤᱫ ᱨᱟᱹᱥᱠᱟᱹ ᱥᱟᱞᱟᱜ ᱨᱟᱡᱚᱱ ᱵᱟᱡᱚᱱ ᱟᱛᱮ ᱡᱟᱦᱟᱸᱭᱮ ᱵᱟᱯᱞᱟ ᱟᱹᱜᱩ ᱠᱮᱫᱮᱭᱟ, ᱩᱱᱤ ᱫᱚ ᱥᱟᱨᱤᱱᱟᱜ ᱢᱚᱪᱟ ᱠᱷᱚᱱ ᱠᱟᱹᱦᱤᱥ ᱟᱲᱟᱝ ᱩᱰᱩᱠ ᱜᱚᱫ ᱮᱱᱟ, ᱪᱷᱤᱥ! ᱡᱚᱦᱟᱨ ᱜᱮ᱾ ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.